ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱹᱰᱤ ᱢᱟᱨᱟᱝ ᱜᱷᱚᱴᱚᱱᱟ ᱟᱹᱜᱩ ᱠᱟᱛᱮ ᱤᱧ ᱦᱮᱡ ᱥᱮᱴᱮᱨᱮᱱ ᱛᱟᱵᱚᱱᱟ᱾ ᱢᱟᱱᱮ ᱜᱷᱚᱴᱚᱱᱟ ᱵᱚᱞᱛᱮ ᱮᱢᱚᱱ ᱢᱤᱫᱴᱮᱱ ᱠᱮᱥ ᱜᱷᱚᱴᱟᱣ ᱠᱟᱱᱟ᱾ ᱛᱚ ᱱᱚᱣᱟ ᱠᱚ ᱠᱟᱹᱦᱱᱤ ᱠᱚᱫᱚ ᱯᱟᱹᱦᱤᱞ ᱟᱸᱡᱚᱢ ᱦᱩᱭ ᱠᱟᱱᱟ᱾ ᱯᱷᱩᱞᱳ ᱡᱷᱟᱱᱳ, ᱥᱤᱫᱩ ᱠᱟᱹᱱᱩ, ᱛᱤᱞᱠᱟᱹ ᱢᱩᱨᱢᱩ, ᱩᱱᱠᱩ ᱠᱚᱣᱟᱜ ᱟᱢᱚᱞ ᱨᱮ ᱱᱚᱝᱠᱟᱱᱟᱜ ᱠᱟᱹᱦᱱᱤ ᱫᱚ ᱟᱸᱡᱚᱢ ᱦᱩᱭ ᱠᱟᱱᱟ ᱡᱮ ᱛᱤᱨ ᱫᱷᱚᱱᱩᱠ ᱛᱮᱠᱚ ᱞᱟᱹᱲᱦᱟᱹᱭ ᱞᱮᱫ ᱛᱟᱦᱮᱸᱫ᱾ ᱛᱚ ᱱᱤᱛᱚᱜ ᱥᱚᱢᱚᱭ ᱨᱮ ᱮᱢᱚᱱ ᱜᱷᱚᱴᱟᱣ ᱠᱟᱱᱟ, ᱢᱤᱫᱴᱮᱱ ᱮᱥᱟᱭ, ᱧᱩᱛᱩᱢ ᱫᱚ ᱟᱫᱚ ᱵᱤᱨᱮᱱᱫᱨᱚ ᱥᱤᱝ, ᱛᱚ ᱮᱥᱟᱭ ᱠᱟᱱᱟᱭ, ᱯᱩᱞᱤᱥ ᱥᱤᱵᱤᱟᱭ ᱨᱮ ᱠᱟᱹᱢᱤᱭᱟᱭ, ᱮᱥᱟᱭ ᱠᱟᱱᱟᱭ᱾ ᱛᱚ ᱩᱱᱤᱜᱮ ᱛᱩᱧ ᱦᱚᱪᱚ ᱠᱟᱱᱟᱭ ᱫᱤᱱᱮᱥ ᱢᱩᱨᱢᱩ ᱛᱤᱨ ᱥᱟᱨ ᱛᱮ ᱵᱤᱨᱮᱱᱫᱨᱚ ᱥᱤᱝ ᱮ ᱛᱩᱧ ᱦᱚᱪᱚ ᱠᱟᱱᱟ᱾ ᱛᱚ ᱚᱱᱟ ᱠᱷᱟᱹᱛᱤᱨ ᱱᱤᱛᱚᱜ ᱵᱤᱨᱮᱱᱫᱨᱚ, ᱢᱟᱱᱮ ᱵᱤᱨᱮᱱᱫᱨᱚ ᱫᱚ ᱦᱚᱥᱯᱤᱴᱟᱞ ᱨᱮ ᱵᱷᱚᱨᱛᱤ ᱢᱮᱱᱟᱭᱟ᱾ ᱛᱚ ᱚᱱᱟᱜᱮ ᱢᱤᱫ ᱯᱷᱩᱴᱮᱡᱽ ᱵᱚᱱ ᱧᱮᱞ ᱠᱟᱜ ᱞᱮᱜᱮ, ᱪᱚᱞᱚ᱾ ᱜᱟᱛᱮ ᱠᱚᱦᱚᱸ, ᱩᱱᱤ ᱢᱤᱫᱴᱮᱱ ᱦᱚᱲ ᱵᱟᱵᱟ ᱦᱚᱲ ᱧᱮᱞ ᱯᱮ, ᱩᱱᱤ ᱦᱚᱲ ᱵᱟᱵᱟ ᱦᱚᱲ ᱟᱜ ᱯᱟᱹᱲᱤ ᱥᱟᱵ ᱠᱟᱛᱮ ᱩᱱᱤ ᱮᱥᱟᱭᱟᱜ ᱠᱚᱲᱟᱢ ᱨᱮ ᱴᱩᱴᱤ ᱠᱮᱫᱮᱭᱟ ᱟᱨ ᱴᱩᱴᱤ ᱠᱩᱠᱩᱡ ᱜᱚᱫ ᱠᱮᱫᱮᱭᱟ ᱟᱨ ᱦᱟᱹᱱᱤ ᱵᱚᱛᱚᱨ ᱛᱮ ᱚᱲᱟᱜ ᱮ ᱵᱚᱞᱚᱭᱮᱱᱟ ᱮᱥᱟᱭ ᱫᱚ᱾ ᱟᱨ ᱱᱩᱭ ᱦᱚᱲ ᱵᱟᱵᱟ ᱦᱚᱲ ᱫᱚ ᱛᱤᱸᱡᱟᱹᱣ ᱠᱟᱛᱮ ᱟᱜ ᱯᱟᱹᱲᱤ ᱛᱩᱧ ᱠᱟᱛᱮ ᱮ ᱪᱟᱞᱟᱜ ᱠᱟᱱᱟ᱾ ᱛᱚ ᱜᱷᱚᱴᱚᱱᱟ ᱫᱚ ᱪᱮᱫ ᱪᱤᱠᱟᱹᱣ ᱠᱟᱱᱟ? ᱩᱱᱤ ᱵᱤᱨᱮᱱᱫᱨᱚ ᱡᱟᱦᱟᱸᱭ, ᱵᱤᱨᱮᱱᱫᱨᱚ ᱥᱤᱝ ᱡᱟᱦᱟᱸᱭ ᱮᱥᱟᱭ ᱠᱟᱱᱟ, ᱩᱱᱤ ᱪᱮᱫᱟᱜ ᱮ ᱛᱩᱧ ᱠᱮᱫᱮᱭᱟ? ᱩᱱᱤ ᱛᱩᱧ ᱨᱮᱱᱟᱜ ᱠᱟᱨᱚᱱ ᱫᱚ ᱦᱩᱭᱩᱜ ᱠᱟᱱᱟ, ᱩᱱᱤ ᱡᱟᱦᱟᱸᱭ ᱫᱤᱱᱮᱥ ᱢᱩᱨᱢᱩ ᱧᱩᱛᱩᱢᱟᱱ, ᱩᱱᱤ ᱫᱚ ᱨᱮᱞᱣᱮ ᱨᱮ ᱠᱚᱨᱢᱚᱪᱟᱨᱤ ᱦᱤᱥᱟᱹᱵᱮ ᱠᱟᱹᱢᱤᱭᱮᱫ ᱛᱟᱦᱮᱸᱫ᱾ ᱛᱚ ᱩᱱ ᱥᱚᱢᱚᱭ ᱚᱱᱟ ᱥᱟᱶᱛᱮ ᱟᱨ ᱢᱤᱫᱴᱮᱱ ᱦᱚᱲᱮ ᱠᱟᱹᱢᱤ ᱠᱟᱱ ᱛᱟᱦᱮᱸᱫ, ᱠᱚᱨᱢᱚᱪᱟᱨᱤ ᱦᱤᱥᱟᱹᱵ ᱛᱮ ᱛᱟᱦᱮᱸ ᱠᱟᱱᱟᱭ ᱥᱤᱛᱟᱨᱟᱢ ᱜᱩᱯᱛᱚ᱾ ᱛᱚ ᱥᱤᱛᱟᱨᱟᱢ ᱜᱩᱯᱛᱚ ᱩᱱᱤ ᱦᱚᱸ ᱠᱟᱹᱢᱤ ᱠᱟᱱ ᱛᱟᱦᱮᱸᱫ, ᱢᱤᱫ ᱥᱟᱶ ᱛᱮᱠᱤᱱ ᱠᱟᱹᱢᱤ ᱠᱟᱱ ᱛᱟᱦᱮᱸᱫ, ᱴᱷᱤᱠ ᱜᱮᱭᱟ᱾ ᱛᱚ ᱟᱫᱚ ᱛᱟᱦᱚᱞᱮ ᱪᱮᱫ ᱪᱤᱠᱟᱹᱣ ᱠᱟᱱᱟ, ᱩᱱᱤ ᱥᱤᱛᱟᱨᱟᱢ ᱜᱩᱯᱛᱚ ᱫᱚ ᱴᱟᱠᱟᱭ ᱦᱟᱛᱟᱣ ᱞᱮᱫ ᱛᱟᱦᱮᱸᱫ, ᱴᱟᱠᱟ ᱚᱠᱟ ᱠᱷᱚᱱ ᱪᱚ ᱢᱟᱨᱟᱣ ᱞᱮᱫ ᱛᱟᱦᱮᱸᱫ ᱠᱚ ᱢᱮᱱ ᱦᱚᱪᱚᱭᱮᱫᱟ᱾ ᱛᱚ ᱴᱟᱠᱟᱭ ᱢᱟᱨᱟᱣ ᱞᱮᱫ ᱛᱟᱦᱮᱸᱫ ᱠᱷᱟᱱ ᱫᱚ ᱱᱩᱭ ᱦᱚᱸᱭ ᱯᱷᱟᱥᱟᱣ ᱞᱮᱱᱟ, ᱚᱱᱟ ᱥᱟᱞᱟᱜ ᱱᱩᱭ ᱡᱟᱦᱟᱸ ᱫᱤᱱᱮᱥ ᱢᱩᱨᱢᱩ, ᱩᱱᱤ ᱦᱚᱸᱭ ᱯᱷᱟᱥᱟᱣ ᱞᱮᱱᱟ ᱚᱱᱟ ᱠᱮᱥ ᱨᱮ᱾ ᱛᱚ ᱚᱱᱟ ᱠᱮᱥ ᱨᱮ ᱩᱱᱤ ᱦᱚᱸᱭ ᱯᱷᱟᱥᱟᱣ ᱞᱮᱱᱠᱷᱟᱱ ᱫᱚ ᱩᱱ ᱥᱚᱢᱚᱭ ᱩᱱᱤ ᱮᱥᱟᱭ ᱡᱟᱦᱟᱸᱭ ᱵᱤᱨᱮᱱᱫᱨᱚ ᱥᱤᱝ, ᱫᱤᱱᱮᱥ ᱢᱩᱨᱢᱩ ᱵᱤᱱᱟᱹ ᱫᱳᱥ ᱛᱮ ᱚᱱᱟ ᱪᱟᱹᱠᱨᱤ ᱠᱷᱚᱱᱮ ᱵᱚᱨᱠᱷᱟᱥᱛᱚ ᱞᱮᱫᱮᱭᱟ, ᱴᱷᱤᱠ ᱜᱮᱭᱟ᱾ ᱛᱚ ᱩᱱ ᱥᱚᱢᱚᱭ ᱟᱹᱰᱤ ᱨᱮᱸᱜᱮᱡ ᱱᱟᱪᱟᱨ ᱨᱮ ᱛᱟᱦᱮᱸ ᱠᱟᱱᱟᱭ ᱫᱤᱱᱮᱥ ᱢᱩᱨᱢᱩ ᱫᱚ᱾ ᱟᱡᱨᱮᱱ ᱜᱤᱫᱽᱨᱟᱹ ᱠᱚᱠᱚ ᱨᱮᱸᱜᱮᱡ ᱱᱟᱪᱟᱨ ᱨᱮᱠᱚ ᱛᱟᱦᱮᱸ ᱠᱟᱱᱟ᱾ ᱛᱟᱦᱚᱞᱮ ᱪᱮᱫ ᱮ ᱪᱤᱠᱟᱹᱭᱟ? ᱟᱹᱰᱤ ᱡᱟᱞᱟ ᱡᱚᱱᱛᱨᱚᱱᱟ ᱨᱮ ᱛᱟᱦᱮᱸ ᱠᱟᱱᱟᱭ ᱩᱱ ᱥᱚᱢᱚᱭ᱾ ᱟᱨ ᱛᱟᱦᱚᱞᱮ 30 ᱵᱚᱪᱷᱚᱨ ᱞᱟᱦᱟ ᱨᱮᱱᱟᱜ ᱜᱷᱚᱴᱚᱱᱟ ᱠᱟᱱᱟ, ᱡᱚᱠᱷᱚᱱ ᱟᱡ ᱮ ᱪᱷᱟᱹᱴᱟᱹᱭ ᱞᱮᱱᱟ ᱪᱟᱹᱠᱨᱤ ᱠᱷᱚᱱ, ᱦᱮᱸ ᱥᱮ ᱵᱟᱝ? ᱛᱚ ᱱᱤᱛᱚᱜ ᱚᱱᱟ ᱨᱟᱹᱜᱤ ᱛᱟᱦᱮᱸ ᱠᱟᱱ ᱛᱟᱭ ᱜᱮᱭᱟ᱾ ᱛᱚ ᱚᱱᱟ ᱨᱟᱹᱜᱤ ᱛᱟᱦᱮᱸ ᱠᱟᱱ ᱛᱟᱭ ᱠᱷᱟᱱ ᱜᱮᱛᱚ, ᱚᱱᱟ ᱨᱟᱹᱜᱤ ᱛᱟᱦᱮᱸ ᱠᱟᱱ ᱠᱷᱟᱱ ᱟᱨ ᱛᱟᱦᱚᱞᱮ ᱚᱱᱟ ᱥᱤᱵᱤᱟᱭ ᱮᱥᱟᱭ ᱴᱷᱮᱱᱮ ᱦᱮᱡ ᱞᱮᱱᱟ ᱚᱯᱷᱤᱥ ᱛᱮ, ᱦᱮᱸ ᱥᱮ ᱵᱟᱝ? ᱨᱚᱢᱮᱥ ᱢᱩᱨᱢᱩ ᱦᱮᱡ ᱞᱮᱱ ᱛᱮ ᱛᱤᱨ ᱫᱷᱚᱱᱩ ᱠᱟᱛᱮ, ᱛᱤᱨ ᱫᱷᱚᱱᱩ ᱠᱟᱛᱮ ᱦᱮᱡ ᱞᱮᱱᱠᱷᱟᱱ ᱫᱚ ᱩᱱ ᱥᱚᱢᱚᱭ ᱩᱱᱤ ᱮᱥᱟᱭ, ᱡᱟᱦᱟᱸᱭ ᱧᱩᱛᱩᱢ ᱛᱟᱭ ᱵᱤᱨᱮᱱᱫᱨᱚ ᱥᱤᱝ, ᱩᱱᱤ ᱧᱟᱢ ᱠᱮᱫᱮᱭᱟᱭ᱾ ᱛᱚ ᱩᱱ ᱥᱚᱢᱚᱭ ᱪᱮᱫ ᱠᱚᱪᱚᱝ ᱛᱚᱠᱠᱟ ᱛᱚᱠᱠᱤ ᱦᱩᱭᱩᱜ ᱠᱟᱱ ᱛᱟᱦᱮᱸᱫ, ᱛᱚᱠᱠᱟ ᱛᱚᱠᱠᱤ ᱦᱩᱭ ᱦᱩᱭᱛᱮ, ᱦᱩᱭ ᱦᱩᱭᱛᱮ ᱨᱟᱹᱜᱤ ᱛᱮ ᱛᱩᱧ ᱠᱮᱫᱮᱭᱟᱭ᱾ ᱫᱤᱱᱮᱥ ᱢᱩᱨᱢᱩ ᱛᱩᱧ ᱟᱱᱤᱡᱼᱟ, ᱮᱥᱟᱭᱟᱜ ᱠᱚᱲᱟᱢ ᱨᱮ ᱛᱩᱧ ᱠᱮᱫᱟᱭ ᱥᱟᱨ᱾ ᱛᱚ ᱚᱱᱟ ᱯᱚᱨᱮ ᱱᱤᱛᱚᱜ ᱡᱟᱦᱟᱸᱭ ᱫᱤᱱᱮᱥ ᱢᱩᱨᱢᱩ, ᱩᱱᱤ ᱫᱚ ᱫᱟᱞ ᱵᱟᱲᱟᱭ ᱠᱟᱱᱟ ᱠᱚ, ᱢᱮᱱ ᱫᱟᱠᱚ ᱵᱚᱦᱚᱜ ᱠᱚᱨᱮ ᱠᱚ ᱫᱟᱞ ᱵᱟᱲᱟᱭ ᱠᱟᱱᱟ, ᱚᱱᱠᱟᱱᱟᱜ ᱜᱷᱚᱴᱚᱱᱟ᱾ ᱛᱚ ᱱᱚᱝᱠᱟᱱᱟᱜ ᱜᱷᱚᱴᱚᱱᱟ ᱫᱚ ᱵᱟᱝ ᱟᱸᱡᱚᱢ ᱵᱟᱲᱟ ᱦᱩᱭ ᱠᱟᱱᱟ᱾ ᱛᱚ ᱱᱤᱛᱚᱜ ᱟᱸᱡᱚᱢᱚᱜ ᱠᱟᱱᱟ ᱡᱮ ᱛᱤᱨ ᱫᱷᱚᱱᱩᱠ ᱠᱟᱛᱮᱫ ᱠᱚ ᱞᱟᱹᱲᱦᱟᱹᱭᱮᱫ ᱛᱟᱵᱚᱱᱟ᱾ ᱛᱚ ᱪᱮᱫ ᱯᱮ ᱞᱟᱹᱭ ᱛᱟᱵᱚᱱᱟ ᱫᱤᱥᱚᱢ ᱦᱚᱲ? ᱛᱚ ᱟᱵᱚ ᱡᱟᱦᱟᱸᱭ ᱨᱚᱢᱮᱥ ᱢᱩᱨᱢᱩ ᱥᱚᱴᱷᱤᱠᱮ ᱠᱟᱹᱢᱤ ᱠᱮᱫ ᱛᱟᱵᱚᱱᱟ ᱥᱮ ᱵᱟᱝ? ᱟᱵᱚ ᱫᱚ ᱱᱚᱝᱠᱟ ᱜᱮ ᱵᱟᱝᱵᱚᱱ, ᱪᱮᱫ ᱨᱮᱱᱟᱜ ᱦᱚᱸ ᱡᱩᱫᱤ ᱵᱟᱵᱚᱱ ᱯᱨᱚᱛᱤᱵᱟᱫᱟ, ᱮᱸᱰᱮᱠᱷᱟᱱ ᱜᱮ ᱱᱚᱝᱠᱟ ᱜᱮ ᱟᱵᱚ ᱨᱮᱸᱜᱮᱡ ᱱᱟᱪᱟᱨ ᱨᱮᱜᱮ ᱛᱟᱦᱮᱱ ᱞᱟᱜᱟᱣ ᱵᱚᱱᱟ᱾ ᱠᱟᱨᱚᱱ ᱫᱚ ᱦᱩᱭᱩᱜ ᱠᱟᱱᱟ, ᱵᱟᱵᱚᱱ ᱯᱨᱚᱛᱤᱵᱟᱫ ᱞᱮᱠᱷᱟᱱ ᱚᱱᱠᱟ ᱪᱟᱹᱠᱨᱤ ᱠᱷᱚᱱ ᱠᱚ ᱵᱚᱨᱠᱷᱟᱥᱛᱚ ᱵᱚᱱᱟ, ᱤᱪᱪᱷᱟᱹ ᱢᱚᱛᱚ ᱠᱚ ᱠᱷᱟᱴᱟᱣ ᱵᱚᱱᱟ᱾ ᱢᱟᱱᱮ ᱠᱳᱱᱳ ᱟᱵᱚᱣᱟᱜ ᱢᱩᱞᱞᱚ ᱜᱮ ᱵᱟᱹᱱᱩᱜᱼᱟ, ᱠᱳᱱᱳ ᱵᱷᱮᱞᱩ ᱜᱮ ᱵᱟᱹᱱᱩᱜ ᱛᱟᱵᱚᱱᱟ᱾ ᱠᱤᱱᱛᱩ ᱱᱤᱛᱚᱜ ᱡᱩᱫᱤ ᱵᱚᱱ ᱯᱨᱚᱛᱤᱵᱟᱫᱟ, ᱯᱨᱚᱛᱤᱵᱟᱫ ᱞᱮᱠᱷᱟᱱ ᱜᱮ ᱯᱩᱞᱤᱥ ᱯᱨᱚᱥᱟᱥᱚᱱ ᱢᱮᱱᱟᱜ ᱠᱚᱣᱟ, ᱩᱱᱠᱩ ᱠᱚ ᱥᱟᱵ ᱵᱚᱱᱟ᱾ ᱟᱨ ᱡᱩᱫᱤ ᱩᱱᱠᱩ ᱴᱷᱮᱱ ᱵᱚᱱ ᱠᱮᱥᱟ, ᱛᱚᱵᱩ ᱨᱮᱦᱚᱸ ᱟᱵᱚ ᱫᱚ ᱥᱚᱴᱷᱤᱠ ᱵᱤᱪᱟᱹᱨ ᱫᱚ ᱵᱟᱵᱚᱱ ᱧᱟᱢᱟ, ᱤᱧᱟᱹᱜ ᱢᱚᱱᱮ ᱛᱮᱫᱚᱧ ᱢᱮᱱᱟ᱾ ᱠᱟᱨᱚᱱ ᱫᱚ ᱦᱩᱭᱩᱜ ᱠᱟᱱᱟ, ᱴᱟᱠᱟ ᱯᱚᱭᱥᱟ ᱚᱱᱠᱟ ᱞᱮᱠᱟ ᱵᱟᱹᱱᱩᱜ ᱛᱟᱵᱚᱱᱟ, ᱦᱮᱸ ᱥᱮ ᱵᱟᱝ? ᱴᱟᱠᱟ ᱯᱚᱭᱥᱟ ᱪᱷᱟᱲᱟ ᱫᱚ ᱚᱱᱟ ᱦᱚᱸᱛᱚ ᱵᱟᱝ ᱪᱟᱞᱟᱜᱼᱟ ᱱᱤᱭᱟᱹ ᱢᱟᱨᱠᱮᱴ ᱨᱮᱫᱚ᱾ ᱴᱟᱠᱟ ᱯᱚᱭᱥᱟ ᱡᱟᱦᱟᱸᱭᱟᱜ, ᱩᱱᱤᱭᱟᱜ ᱜᱮ ᱯᱩᱞᱤᱥ ᱯᱨᱚᱥᱟᱥᱚᱱ ᱥᱟᱱᱟᱢ ᱠᱤᱪᱷᱩ ᱟᱭᱟᱜ ᱠᱚᱱᱴᱨᱳᱞ ᱨᱮ ᱛᱟᱦᱮᱱᱟ᱾ ᱛᱚ ᱚᱱᱟ ᱦᱩᱭᱩᱜ ᱠᱟᱱᱟ ᱜᱷᱚᱴᱚᱱᱟ᱾ ᱛᱚ ᱞᱟᱹᱭ ᱛᱟᱵᱚᱱ ᱯᱮ, ᱱᱤᱭᱟᱹ ᱥᱤᱪᱩᱭᱮᱥᱚᱱ ᱨᱮ ᱪᱮᱫ ᱪᱤᱠᱟᱹ ᱞᱟᱹᱠᱛᱤ ᱠᱟᱱᱟ, ᱵᱟᱝ ᱞᱟᱹᱠᱛᱤ ᱠᱟᱱᱟ, ᱦᱮᱸ ᱥᱮ ᱵᱟᱝ? ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱷᱟᱹᱵᱤᱡ ᱜᱮ ᱛᱟᱦᱮᱸ ᱠᱟᱱᱟ, ᱱᱮᱠᱥᱴ ᱵᱷᱤᱰᱤᱭᱳ ᱨᱮ ᱧᱟᱯᱟᱢ᱾ ᱪᱚᱞᱚ ᱛᱟᱦᱚᱞᱮ ᱥᱟᱱᱟᱢ ᱠᱚ ᱴᱷᱮᱱ ᱥᱟᱰ ᱜᱚᱰ ᱡᱚᱦᱟᱨ᱾